ᱤᱧᱟᱹᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱡᱟᱣ ᱥᱮᱨᱢᱟ ᱞᱮᱠᱟ ᱜᱮ ᱱᱮᱥ ᱦᱚᱸ ᱤᱧ ᱜᱮ ᱥᱮᱴᱮᱨ ᱟᱠᱟᱱᱟ, ᱱᱩᱭ ᱦᱚᱸ ᱵᱟᱭ ᱦᱮᱡ ᱵᱟᱲᱟ ᱟᱠᱟᱱᱟ᱾ ᱟᱫᱚ ᱱᱟᱦᱟᱜ ᱤᱧ ᱥᱟᱶᱛᱮ ᱵᱟᱢ ᱦᱮᱡ ᱟᱠᱟᱱᱟ? ᱦᱮᱸ, ᱴᱷᱤᱠ᱾ ᱦᱮᱸ ᱥᱮ, ᱦᱮᱡ ᱜᱮᱥᱮ? ᱥᱟᱹᱨᱤ ᱜᱮ? ᱥᱟᱹᱨᱤ ᱜᱮ᱾ ᱛᱚ ᱦᱮᱡ ᱠᱟᱱᱟᱞᱮ ᱵᱳᱠᱟᱨᱳ ᱥᱴᱮᱥᱚᱱ ᱠᱷᱚᱱᱟᱜ ᱜᱮ ᱞᱩᱜᱩᱵᱩᱨᱩ ᱛᱮ᱾ ᱱᱚᱰᱮ ᱱᱟᱥᱛᱟ ᱞᱟᱹᱜᱤᱫ ᱦᱤᱡᱩᱜ ᱠᱟᱱᱟ᱾ ᱞᱤᱧ ᱡᱚᱢᱟ, ᱞᱟᱡ ᱠᱚ ᱨᱮᱸᱜᱮᱡ ᱠᱟᱱᱟ, ᱨᱮᱸᱜᱮᱡ ᱛᱮ ᱪᱤᱠᱟᱹᱣ ᱠᱟᱱᱟ, ᱪᱩᱴᱤᱭᱟᱹ ᱠᱚ ᱫᱚᱦᱚᱱ ᱫᱟ ᱞᱟᱡ ᱵᱷᱤᱛᱨᱤ ᱨᱮ᱾ ᱵᱷᱤᱛᱨᱤ ᱥᱮᱫ ᱵᱚᱞᱚ ᱠᱟᱱᱟ᱾ पकड़ दीजिएगा। ᱛᱚ ᱴᱷᱤᱠ ᱜᱮᱭᱟ, ᱠᱷᱟᱡ ᱛᱟᱦᱚᱞᱮ ᱡᱚᱢ ᱞᱟᱹᱜᱤᱫ᱾ ᱛᱟᱨᱯᱚᱨᱮ ᱦᱟᱸᱜ ᱟᱨᱚ ᱵᱮᱱᱟᱣ ᱠᱚ ᱵᱮᱱᱟᱜ ᱢᱮ, ᱟᱨ ᱥᱟᱸᱜᱮ ᱜᱮᱞᱮ ᱟᱹᱜᱩ ᱠᱚᱛᱮ ᱱᱤᱭᱟᱹ ᱵᱟᱨ ᱫᱚ ᱵᱟᱨ ᱜᱟᱹᱲᱤ ᱠᱚ ᱦᱮᱡ ᱠᱟᱱᱟ, ᱵᱟᱠᱷᱟᱡ ᱯᱩᱱ ᱜᱟᱹᱲᱤ, ᱯᱮ ᱜᱟᱹᱲᱤ ᱠᱚ ᱦᱤᱡᱩᱜ ᱛᱟᱦᱮᱱᱟ᱾ ᱟᱨ ᱩᱫᱩᱜ ᱟᱯᱮ ᱛᱟᱵᱚᱱ ᱦᱟᱸᱜ, ᱵᱚᱱ ᱦᱟᱸᱜ᱾ ᱟᱱᱰᱟ ᱞᱤᱧ ᱡᱚᱢᱟ ᱢᱚᱪᱟ ᱯᱷᱮᱨᱟᱣ ᱞᱟᱹᱜᱤᱫ ᱛᱮ, ᱟᱨ ᱡᱚᱢ ᱠᱟᱛᱮ ᱞᱤᱧ ᱪᱟᱞᱟᱜᱼᱟ ᱱᱤᱛᱚᱜ ᱜᱟᱹᱰᱤ ᱴᱷᱮᱱ᱾ ᱱᱤᱛᱚᱜ ᱡᱚᱢ ᱠᱟᱛᱮ ᱜᱟᱹᱰᱤ ᱥᱮᱫ ᱞᱤᱧ ᱪᱟᱞᱟᱜᱼᱟ᱾ ᱛᱟᱨᱯᱚᱨᱮ ᱛᱤᱱᱟᱹᱜ ᱠᱚ ᱫᱮᱨᱤᱭᱮᱫᱟ, ᱥᱩᱱᱩᱢ ᱪᱟᱣᱞᱮ ᱪᱮᱫ ᱠᱚ ᱠᱟᱛᱷᱟᱭ ᱫᱟ, ᱪᱷᱩᱲᱭᱟᱹ ᱠᱚ ᱞᱟᱛᱟᱨ ᱨᱮᱜᱮ᱾ ᱪᱤᱠᱟᱹᱛᱮ ᱩᱱᱠᱩ ᱵᱩᱨᱩ ᱠᱚ ᱫᱮᱡᱚᱜᱼᱟ, ᱛᱮᱦᱮᱧ ᱥᱮ ᱜᱟᱯᱟ ᱠᱚ ᱫᱮᱡᱚᱜᱼᱟ, ᱚᱱᱟ ᱫᱚ ᱦᱟᱸᱜ ᱪᱟᱞᱟᱣ ᱠᱟᱛᱮ ᱤᱧ ᱵᱟᱲᱟᱭᱟ ᱦᱟᱸᱜ᱾ ᱛᱚ ᱴᱷᱤᱠ ᱜᱮᱭᱟ ᱜᱟᱛᱮ ᱠᱚ, ᱪᱚᱞᱚ ᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ᱾ ᱱᱩᱠᱩ ᱱᱚᱣᱟ ᱠᱚᱨᱮ ᱵᱷᱤᱲ ᱯᱚᱠᱚᱲᱤ ᱠᱚᱞᱤᱧ ᱡᱚᱢ ᱵᱟᱲᱟ ᱠᱮᱫᱟ, ᱦᱟᱱᱟ ᱟᱲᱮ ᱛᱮ ᱟᱹᱞᱤᱧ ᱱᱚᱣᱟ ᱯᱚᱠᱚᱲᱤ ᱫᱚᱠᱟᱱ ᱦᱟᱸᱜ᱾ ᱛᱚ ᱯᱷᱟᱭᱱᱟᱞᱤ ᱜᱟᱭᱥ, ᱱᱚᱰᱮ ᱞᱤᱧ ᱥᱮᱴᱮᱨ ᱠᱮᱫ ᱠᱚᱣᱟ ᱪᱚᱨᱜᱟᱸᱣ᱾ ᱱᱚᱰᱮ ᱠᱟᱛᱮ ᱥᱚᱨᱴᱠᱟᱴ ᱠᱚ ᱫᱮᱡᱚᱜᱼᱟ᱾ ᱱᱤᱛᱚᱜ ᱫᱚ ᱦᱟᱸᱜ ᱫᱟᱠᱟ ᱠᱚ ᱡᱚᱢ ᱵᱟᱲᱟ ᱠᱮᱫᱼᱟ, ᱛᱟᱨᱯᱚᱨᱮ ᱱᱤᱛᱚᱜ ᱫᱚᱠᱚ ᱫᱮᱡᱚᱜᱼᱟ ᱱᱩᱠᱩ ᱫᱚ᱾ ᱟᱨ ᱟᱹᱞᱤᱧ ᱫᱚ ᱢᱤᱫᱴᱮᱡ ᱛᱟᱦᱮᱱ ᱡᱟᱭᱜᱟ ᱠᱚ ᱮᱢ ᱟᱠᱟᱫ ᱞᱤᱧᱟ ᱦᱟᱸᱰᱮ ᱚᱲᱟᱜ ᱨᱮ, ᱚᱸᱰᱮ ᱞᱤᱧ ᱛᱟᱦᱮᱱᱟ᱾ ᱩᱱᱠᱩ ᱫᱚ ᱵᱩᱨᱩ ᱪᱮᱛᱟᱱ ᱨᱮᱠᱚ ᱛᱟᱦᱮᱱᱟ ᱢᱤᱫ ᱧᱤᱫᱟᱹ ᱦᱟᱸᱜ᱾ ᱛᱟᱨᱯᱚᱨᱮ ᱠᱚ ᱟᱬᱜᱚᱱᱟ ᱦᱟᱸᱜ᱾ ᱛᱚ ᱪᱚᱞᱚ ᱵᱚᱱ, ᱱᱩᱠᱩ ᱱᱤᱛᱚᱜ ᱠᱚ ᱫᱮᱡᱚᱜᱼᱟ᱾ ᱱᱩᱠᱩ ᱫᱚ ᱴᱟᱴᱟ ᱩᱲᱤᱥᱥᱟ ᱫᱤᱥᱚᱢ ᱨᱮᱱ ᱦᱚᱲ ᱠᱟᱱᱟ ᱠᱚ᱾ ᱟᱨ ᱱᱤᱛᱚᱜ ᱫᱚ ᱟᱹᱞᱤᱧ ᱦᱚᱸ ᱚᱲᱟᱜ ᱞᱤᱧ ᱪᱟᱞᱟᱜᱼᱟ᱾ ᱦᱟᱸᱰᱮ ᱢᱤᱫᱴᱮᱡ ᱚᱲᱟᱜ ᱠᱚ ᱮᱢ ᱟᱠᱟᱫ ᱞᱤᱧᱟ, ᱱᱟᱭᱠᱮ ᱚᱲᱟᱜ ᱠᱟᱱᱟ᱾ ᱩᱱᱤᱭᱟᱜ ᱚᱲᱟᱜ ᱨᱮᱜᱮ ᱫᱟᱠᱟ ᱠᱚᱞᱤᱧ ᱡᱚᱢᱟ, ᱚᱸᱰᱮ ᱜᱮᱞᱤᱧ ᱛᱟᱦᱮᱱᱟ᱾ ᱟᱹᱞᱤᱧ ᱫᱚ ᱜᱟᱹᱰᱤ ᱠᱚᱦᱚᱸ ᱚᱸᱰᱮ ᱜᱮᱞᱤᱧ ᱛᱟᱦᱮᱱᱟ᱾ ᱱᱚᱰᱮ ᱫᱚᱦᱚ ᱞᱮᱠᱷᱟᱡ ᱫᱚ ᱜᱟᱹᱰᱤ ᱠᱚᱫᱚ ᱯᱚᱭᱥᱟ ᱞᱟᱜᱟᱜ ᱛᱟᱦᱮᱱᱟ, 200 ᱴᱟᱠᱟ᱾ ᱚᱱᱟ ᱠᱷᱟᱹᱛᱤᱨ ᱛᱮ ᱚᱱᱛᱮ ᱨᱮᱜᱮᱞᱤᱧ ᱫᱚᱦᱚᱭᱟ ᱱᱤᱛᱚᱜ ᱫᱚ᱾ ᱛᱚ ᱴᱷᱤᱠ ᱜᱮᱭᱟ᱾